ᱥᱮᱨᱮᱧ ᱠᱮᱫᱟ, ᱮᱠᱟᱞ ᱥᱮᱨᱮᱧ ᱮᱦᱚᱵ ᱮᱱᱟ᱾ ᱟᱢᱮᱢ ᱜᱟᱹᱥᱤᱡᱟ ᱥᱩᱞᱩᱢᱟ, ᱤᱧᱮᱢ ᱡᱚᱥᱮᱧᱟ᱾ ᱟᱢᱮᱢ ᱜᱟᱹᱥᱤᱡᱟ ᱥᱩᱞᱩᱢᱟ, ᱤᱧᱮᱢ ᱡᱚᱥᱮᱧᱟ᱾ ᱥᱤᱢ ᱡᱤᱞᱤᱧ ᱨᱟᱥᱤᱭᱟᱢᱟ᱾ ᱠᱩᱴᱤ ᱠᱩᱴᱤ ᱵᱟᱪᱷᱟ ᱰᱤᱜᱽᱨᱟᱹ᱾ ᱠᱚᱢ ᱫᱷᱟᱹᱡ ᱥᱮᱨᱮᱧ ᱠᱟᱱ ᱛᱟᱢᱟ, ᱟᱹᱰᱤ ᱫᱷᱟᱹᱡ ᱥᱮᱨᱮᱧ ᱠᱟᱱ ᱛᱟᱢᱟ, ᱠᱩᱲᱤ ᱠᱚ ᱯᱟᱴᱟᱜᱼᱟ ᱚᱱᱟᱛᱮ᱾ ᱛᱟᱦᱮᱸ ᱵᱩᱡᱷᱟᱹᱜ ᱢᱮ᱾ ᱠᱷᱟᱹᱞᱤ ᱫᱟᱫᱟᱞ ᱢᱮᱱᱟᱜ ᱛᱟᱭᱟ᱾ ᱟᱢᱟᱜ ᱢᱟ ᱵᱟᱹᱱᱩᱜ ᱛᱟᱢ ᱫᱟᱫᱟᱞ ᱢᱟ᱾ शुरू करेगा, शुरू। शुरू करेगा, शुरू करेगा, कहाँ से शुरू करेगा? लकड़ी आएगा तो शुरू करेगा, नहीं करेगा। ᱟᱪᱪᱷᱟ, ᱞᱟᱹᱭ ᱢᱮ᱾ ᱦᱳᱭ᱾ ᱡᱚᱠᱷᱚᱱ ᱟᱞᱟᱝ ᱱᱚᱰᱮ ᱢᱮᱱᱟᱜ ᱞᱟᱝᱟ, ᱦᱮᱸ, ᱦᱮᱸ᱾ ᱥᱚᱝᱥᱟᱨ ᱪᱤᱠᱟ ᱪᱟᱞᱟᱜᱼᱟ? ᱦᱮᱸ, ᱥᱚᱝᱥᱟᱨ ᱵᱟᱝ ᱪᱟᱞᱟᱜ ᱠᱟᱱᱟ᱾ ᱵᱟᱝ ᱪᱟᱞᱟᱜᱼᱟ? ᱪᱤᱠᱟ? ᱟᱪᱪᱷᱟ, ᱞᱟᱹᱭ ᱢᱮ᱾ ᱦᱮᱸ᱾ ᱱᱚᱣᱟ ᱫᱷᱟᱹᱨᱛᱤ ᱨᱮ ᱦᱮᱸ᱾ ᱵᱟᱨ ᱦᱚᱲ ᱜᱮ ᱤᱭᱟᱹ ᱢᱮᱱᱟᱜ ᱠᱤᱱᱟ᱾ ᱦᱮᱸ? ᱟᱯᱮ ᱵᱟᱰᱟᱭ ᱜᱮᱭᱟ ᱯᱮ, ᱟᱹᱞᱤᱧ ᱞᱤᱧ ᱦᱮᱡ ᱠᱟᱱᱟ, ᱪᱮᱫ ᱞᱟᱹᱜᱤᱫ ᱧᱮᱞᱮ ᱯᱮ ᱡᱚᱲᱟ ᱠᱮᱫ ᱠᱚᱣᱟ? ᱦᱮᱸ? ᱩᱱᱤ, ᱩᱱᱤ, ᱟᱥᱮ, ᱟᱥᱮ᱾ ᱪᱮᱫ ᱩᱱᱠᱩᱧ ᱫᱟᱞᱚᱜ, ᱤᱧᱤᱧ ᱫᱟᱞ᱾ ᱟᱪᱪᱷᱟ, ᱞᱟᱹᱭ ᱢᱮ, ᱪᱮᱫ ᱮᱢ ᱢᱮᱱᱮᱫ ᱛᱟᱦᱮᱱᱟ? ᱤᱧ ᱢᱮᱱᱫᱟ, ᱥᱚᱝᱥᱟᱨ ᱪᱤᱠᱟ ᱪᱟᱞᱟᱜᱼᱟ? ᱮᱭᱟ, ᱛᱚ ᱟᱞᱟᱝ ᱞᱟᱹᱜᱤᱫ ᱛᱚ ᱟᱭᱳ ᱦᱚᱲ ᱫᱚ ᱫᱚᱨᱠᱟᱨ ᱜᱮᱭᱟ᱾ ᱥᱚᱝᱥᱟᱨ ᱵᱟᱝ ᱪᱟᱞᱟᱜ ᱠᱟᱱᱟ᱾ ᱥᱚᱝᱥᱟᱨ ᱪᱤᱠᱟ ᱪᱟᱞᱟᱜᱼᱟ? ᱮᱭᱟ, ᱥᱚᱝᱥᱟᱨ ᱵᱟᱠᱷᱟᱱ ᱱᱚᱝᱠᱟ ᱞᱟᱝ ᱯᱟᱹᱴᱤ ᱪᱟᱠᱟ ᱞᱟᱝ ᱞᱟᱜᱟᱣᱟ ᱟᱨ ᱟᱢ ᱞᱟᱦᱟ ᱠᱷᱚᱱᱮᱢ ᱚᱨᱟ, ᱤᱧ ᱛᱟᱭᱚᱢ ᱠᱷᱚᱱᱤᱧ ᱴᱷᱤᱠᱟᱭᱟ᱾ ᱪᱤᱠᱟᱛᱮ ᱥᱚᱝᱥᱟᱨ ᱵᱟᱝ ᱪᱟᱞᱟᱜᱼᱟ? ᱚᱱᱠᱟ ᱥᱚᱝᱥᱟᱨ ᱫᱚ ᱵᱟᱝ ᱪᱟᱞᱟᱜᱼᱟ᱾ ᱟᱭᱳ ᱦᱚᱲ ᱞᱟᱝ ᱧᱟᱢ ᱠᱚᱣᱟ᱾ ᱟᱭᱳ ᱦᱚᱲ ᱫᱚ ᱪᱮᱫ ᱥᱚᱝᱥᱟᱨ ᱨᱮᱱ ᱤᱧ ᱰᱨᱟᱭᱵᱷᱟᱨ? ᱞᱟᱹᱭᱟᱢ ᱠᱟᱱᱟ, ᱟᱢ ᱫᱚᱢ ᱠᱟᱹᱴᱤᱡ ᱵᱚᱭᱦᱟ ᱠᱟᱱᱟ, ᱟᱢ ᱞᱟᱝ ᱵᱟᱹᱦᱩ ᱢᱟ, ᱦᱮᱸ᱾ ᱵᱟᱠᱷᱟᱡ ᱤᱧ ᱞᱟᱝ ᱵᱟᱹᱦᱩᱧᱟᱹ᱾ ᱵᱟᱝ, ᱠᱟᱹᱴᱤᱡ ᱠᱚᱠᱚ ᱠᱚ ᱮᱢ ᱞᱟᱣ ᱠᱚᱫᱚ᱾ ᱪᱤᱠᱟᱛᱮ? ᱮᱭᱟ, ᱡᱚᱠᱷᱚᱱ ᱵᱟᱵᱟ ᱛᱟᱠᱚ ᱠᱚ ᱟᱹᱜᱩᱭᱟ, ᱜᱚᱜᱚ ᱛᱟᱠᱚ ᱞᱟᱹᱰᱩ ᱠᱚ ᱟᱹᱜᱩᱭᱟ, ᱮᱭᱟ, ᱟᱠᱚ ᱫᱚ ᱮᱱᱠᱷᱟᱱ ᱜᱤᱫᱽᱨᱟᱹ ᱠᱚ ᱮᱢ ᱞᱟᱦᱟ ᱠᱚᱣᱟ, ᱛᱚᱵᱮ ᱞᱟᱹᱴᱩ ᱠᱚᱠᱚ ᱡᱚᱢᱟ᱾ ᱚᱱᱟᱛᱮ ᱤᱧ ᱧᱟᱢ, ᱮᱢ, ᱧᱟᱢ ᱞᱟᱦᱟ ᱦᱩᱭ ᱢᱮ᱾ ᱢᱟᱱᱮ ᱟᱢ ᱜᱮ ᱵᱟᱹᱦᱩ ᱡᱚᱝ, ᱟᱢ ᱜᱮ ᱵᱟᱹᱦᱩ ᱧᱟᱢ ᱟᱢ ᱦᱩᱭᱩᱜᱼᱟ? ᱦᱚᱸ, ᱦᱚᱸ, ᱤᱧ ᱜᱮ ᱵᱟᱹᱦᱩ ᱧᱟᱢ, ᱤᱧ ᱜᱮ, ᱦᱮᱸ᱾ ᱟᱢ ᱜᱮᱞᱮ ᱵᱟᱹᱦᱩ ᱢᱟ? ᱦᱚᱸ, ᱦᱳᱭ᱾ ᱦᱮᱸ? ᱥᱟᱹᱨᱤ, ᱥᱟᱹᱨᱤ? ᱦᱮᱸ? ᱟᱨ ᱵᱟᱝᱠᱷᱟᱱ ᱫᱚ ᱪᱮᱫ, ᱠᱩᱨᱛᱟᱹ ᱠᱚ ᱥᱟᱭᱟ ᱠᱚ? ᱮ ᱵᱟᱹᱦᱩ, ᱵᱟᱹᱦᱩ ᱱᱟ᱾ ᱮ ᱵᱟᱹᱦᱩ᱾ ᱟᱞᱚᱢ ᱱᱟᱦᱟᱜ ᱞᱟᱹᱭᱟᱢ ᱠᱟᱱᱟ, ᱢᱤᱫ ᱫᱷᱟᱣ ᱞᱟᱝ ᱫᱟᱞ ᱛᱟᱢᱟ ᱱᱟ, ᱥᱟᱱᱟᱢ ᱢᱩ ᱵᱟᱱᱟᱜ ᱛᱟᱢᱟ ᱱᱟᱦᱟᱜ ᱯᱚᱥᱟᱜ ᱰᱟᱹᱦᱩ᱾ ᱤᱧ ᱢᱮᱱᱫᱟ ᱧᱮᱯᱮᱞ ᱧᱮ ᱨᱟᱭᱵᱟᱨ ᱧᱮ ᱵᱟᱯᱞᱟᱭ ᱧᱮ, ᱮ ᱵᱟᱹᱦᱩ᱾ ᱠᱚᱱ ᱥᱟ ᱵᱟᱹᱦᱩ ᱦᱚ ᱜᱟᱭᱟ ᱡᱤ? ᱤᱧ ᱫᱚ ᱵᱮᱪᱟᱨᱟ, ᱤᱧ ᱫᱚ ᱢᱤᱫ ᱫᱷᱟᱣ ᱵᱟᱯᱞᱟ ᱠᱚᱲᱟ ᱠᱟᱹᱱᱟᱹᱧ, ᱡᱟᱶᱟᱭ ᱞᱮᱱᱟᱹᱧ᱾ ᱟᱹᱞᱤᱧᱟᱜ ᱥᱤᱸᱫᱽᱨᱟᱹᱫᱟᱱ ᱦᱩᱭᱱᱟ ᱵᱮᱪᱟᱨᱟ, ᱟᱹᱰᱤ ᱫᱷᱩᱢᱫᱷᱟᱢ ᱛᱮ ᱥᱤᱸᱫᱽᱨᱟᱹᱫᱟᱱ ᱦᱩᱭᱮᱱ ᱛᱟᱹᱞᱤᱧᱟ, ᱦᱟᱱᱦᱟᱨᱤ ᱨᱮᱱ ᱠᱩᱲᱤ ᱜᱤᱫᱽᱨᱟᱹ ᱛᱟᱹᱞᱤᱧᱟ᱾ ᱵᱟᱹᱲᱤᱭᱟᱹ ᱥᱤᱸᱫᱽᱨᱟᱹᱫᱟᱱ ᱦᱩᱭᱱᱟ᱾ ᱥᱤᱸᱫᱽᱨᱟᱹᱫᱟᱱ ᱦᱩᱭᱩᱜ ᱢᱟᱲᱟᱝ ᱨᱮ ᱠᱩᱲᱤ ᱜᱤᱫᱽᱨᱟᱹ ᱠᱚ ᱢᱟᱱᱮ ᱠᱚ ᱥᱟᱯᱲᱟᱣ ᱫᱮ ᱠᱟᱱᱟ᱾ ᱤᱧ ᱵᱟᱹᱦᱩ ᱚᱲᱟᱜ ᱨᱮᱠᱚ ᱥᱟᱯᱲᱟᱣ ᱫᱮ ᱠᱟᱱᱟ᱾ ᱩᱱ ᱡᱚᱠᱷᱟᱡ ᱜᱟᱛᱮ ᱠᱩᱲᱤᱭᱟᱜ ᱥᱟᱢᱡᱷᱟᱣ ᱢᱟᱵᱚᱱ ᱵᱟᱲᱟᱭ ᱜᱮᱭᱟ ᱡᱮ ᱪᱮᱫ ᱞᱮᱠᱟ ᱠᱚ ᱥᱟᱢᱡᱷᱟᱣ ᱠᱚᱣᱟ᱾ ᱜᱟᱛᱮ ᱠᱩᱲᱤ ᱠᱚ ᱢᱮᱛᱟᱭ ᱠᱟᱱᱟ, "ᱦᱮᱸᱫᱟ ᱫᱤ, ᱱᱚᱜᱼᱚᱭ ᱱᱟᱦᱟᱜ ᱮᱱᱛᱮ ᱱᱤᱛᱚᱜ ᱫᱚ ᱵᱚᱞᱮ ᱩᱰᱩᱠ ᱢᱮᱭᱟ, ᱩᱰᱩᱠ ᱢᱮᱭᱟᱭ ᱱᱟᱦᱟᱜ, ᱟᱨ ᱮᱱᱛᱮ ᱦᱟᱸᱰᱮ ᱫᱚ ᱮᱱᱛᱮ ᱱᱟᱦᱟᱜ ᱚᱱᱠᱟ ᱢᱮᱭᱟ ᱵᱚᱞᱮ᱾" ᱢᱟᱱᱮ ᱥᱤᱸᱫᱩᱨ ᱢᱮᱭᱟᱭ᱾ ᱦᱮᱸ, ᱵᱚᱞᱮ᱾ ᱢᱟᱱᱮ ᱟᱞᱚᱢ ᱚᱴᱟᱜ ᱜᱚᱫ ᱟᱭᱟ᱾ ᱩᱱᱤ ᱫᱚ ᱩᱱᱠᱩ ᱠᱚ ᱵᱩᱫᱷᱤ ᱠᱮᱫᱟ, ᱮᱠᱟᱞ ᱠᱚ ᱥᱟᱢᱡᱷᱟᱣ ᱠᱮᱫᱮᱭᱟ, ᱵᱩᱫᱷᱤ ᱟᱫᱮᱭᱟ ᱠᱚ, ᱢᱮᱛᱟᱭ ᱠᱟᱱᱟ ᱠᱚ, "ᱱᱚᱰᱮ ᱡᱚᱠᱷᱚᱱ ᱦᱟᱸᱜ ᱵᱮᱱ ᱫᱮᱡᱚᱜᱼᱟ, ᱩᱱ ᱡᱚᱠᱷᱚᱱ ᱛᱷᱚᱲᱟ ᱯᱟᱨᱮᱥᱟᱱ ᱧᱚᱜᱮ ᱢᱮ᱾ ᱢᱟᱱᱮ ᱯᱟᱨᱮᱥᱟᱱᱮ ᱢᱮ, ᱢᱤᱫ ᱜᱷᱟᱹᱲᱤ ᱫᱚ ᱟᱞᱚᱢ ᱚᱴᱟᱜ ᱜᱚᱫ ᱟᱭᱟ ᱩᱥᱟᱹᱨᱟ ᱫᱚ᱾" ᱥᱟᱹᱨᱤᱜᱮ ᱩᱱᱤ ᱵᱤᱫᱷᱩᱣᱟᱹ ᱟᱭᱳ ᱦᱚᱲ ᱦᱚᱸ ᱜᱟᱛᱮ ᱠᱩᱲᱤᱭᱟᱜ ᱠᱟᱛᱷᱟ ᱛᱮ ᱪᱟᱞᱟᱣᱱᱟ᱾ ᱪᱮᱫ ᱛᱮᱭᱟᱜ ᱱᱚᱰᱮ ᱢᱟᱢ ᱜᱮᱨ ᱩᱨᱤᱡ ᱟᱠᱟᱫ, ᱱᱚᱰᱮ ᱥᱟᱵ ᱩᱨᱤᱡ ᱟᱠᱟᱫ, ᱱᱚᱰᱮ ᱵᱷᱚᱨᱟᱣ ᱟᱠᱟᱫ, ᱱᱚᱰᱮ ᱱᱚᱝᱠᱟ ᱟᱠᱟᱫ, ᱱᱚᱰᱮ ᱱᱚᱝᱠᱟ ᱟᱠᱟᱫ᱾ ᱞᱟᱹᱭᱟᱢ ᱠᱟᱱᱟ ᱪᱮᱫ, ᱤᱧ ᱢᱟ ᱢᱤᱫ ᱧᱤᱫᱟᱹ ᱱᱚᱝᱠᱟ ᱵᱟᱲᱟ ᱦᱩᱛᱲᱟᱹ ᱵᱟᱲᱟᱭ ᱠᱟᱱ, ᱵᱷᱩᱜᱟᱹᱜ ᱜᱮ ᱵᱟᱹᱧ ᱧᱟᱢᱮᱫ ᱠᱟᱱ᱾ ᱚᱠᱟ ᱠᱷᱚᱱᱮᱢ ᱵᱷᱚᱨᱟᱣ ᱛᱟᱢ ᱥᱤᱸᱫᱩᱨᱟᱭᱟ? ᱪᱮᱫ ᱤᱧ ᱨᱟᱸᱜᱟᱣᱱᱟ, ᱞᱟᱹᱭᱟᱢ ᱠᱟᱱᱟ, ᱢᱤᱫᱴᱟᱝ ᱫᱟᱹᱣᱲᱟᱹ ᱨᱮᱱᱟᱜ ᱚᱱᱟ ᱪᱟᱨᱮᱡ ᱤᱧ ᱧᱟᱢ ᱠᱮᱫᱟ, ᱰᱮᱰ ᱵᱷᱩᱜᱟᱹᱜ ᱤᱧ ᱧᱟᱢ ᱠᱮᱫᱟ, ᱢᱮᱱ ᱠᱮᱫᱟ, "ᱦᱟᱸ, ᱭᱮᱦᱤ ᱵᱷᱩᱜᱟᱹᱜ ᱥᱮ ᱟᱡ ᱛᱚ ᱠᱟᱢ ᱪᱟᱞᱟᱣᱩᱸᱜᱟ᱾" ᱪᱮᱫ ᱤᱧ ᱥᱚᱡᱷᱮ ᱠᱮᱫᱟ, ᱞᱟᱹᱭᱟᱢ ᱠᱟᱱᱟ, ᱨᱟᱛ ᱨᱮ ᱤᱧ ᱜᱩᱛᱩ ᱠᱮᱫᱟ, ᱜᱩᱛᱩ ᱠᱮᱫᱟᱹᱧ, ᱪᱮᱫ ᱚᱱᱟ ᱢᱩ ᱜᱤᱧ ᱦᱩᱲᱩᱝ ᱠᱮᱫ ᱛᱮ, ᱟᱪᱪᱷᱟ, ᱚᱱᱠᱟ ᱠᱮᱫᱟᱭ᱾ ᱡᱚᱠᱷᱚᱱᱮ ᱜᱮᱨ ᱟᱠᱟᱫ ᱛᱟᱦᱮᱸ, ᱚᱱᱮ ᱟᱲᱟᱜ ᱜᱤᱰᱤ ᱠᱮᱫᱟ, ᱩᱱ ᱡᱚᱠᱷᱟᱡ ᱜᱮ ᱚᱸᱰᱮ ᱛᱟᱵ, ᱚᱸᱰᱮ ᱦᱩᱫ ᱠᱟᱛᱮ ᱵᱷᱚᱨᱟᱣ᱾ ᱵᱷᱚᱨᱟᱣ ᱠᱮᱫᱟᱹᱧ, ᱨᱟᱸᱜᱟᱣ ᱛᱮ ᱢᱟᱧ ᱠᱤᱲᱠᱤᱲᱟᱹᱣ ᱠᱟᱱᱟ, ᱞᱟᱹᱭᱟᱢ ᱠᱟᱱᱟ, ᱪᱟᱸᱫᱤ ᱨᱮᱭᱟᱜ ᱯᱟᱹᱴᱤ ᱩᱵ ᱤᱧ ᱥᱟᱵ ᱠᱮᱫ ᱛᱮ ᱟᱨ ᱥᱤᱸᱫᱩᱨ ᱯᱷᱟᱴᱨᱟ᱾ ᱥᱤᱸᱫᱩᱨ ᱢᱟ ᱥᱤᱸᱫᱩᱨ ᱟᱫᱤ ᱪᱚᱯᱚᱡ ᱛᱮ ᱵᱮᱰᱚᱱᱟᱜ ᱜᱮ, ᱚᱱᱟ ᱩᱵ ᱢᱟ ᱛᱩᱫ ᱮᱱ ᱛᱟᱭ᱾ ᱛᱩᱫ ᱮᱱ ᱛᱟᱭ ᱠᱷᱟᱱ ᱫᱚ ᱵᱟᱝ ᱪᱷᱟᱱ ᱪᱷᱟᱱᱟᱜ ᱠᱟᱱ ᱛᱟᱭᱟ᱾ ᱮᱲᱮᱡ ᱮᱲᱮᱡᱚᱜ ᱠᱟᱱ ᱛᱟᱭᱟ᱾ ᱪᱮᱫᱟᱜ ᱦᱟᱱᱦᱟᱨᱤᱧ ᱴᱷᱮᱱ ᱫᱚᱭ ᱨᱟᱨᱟᱜ ᱠᱟᱱᱟ? ᱮᱠᱟᱞ ᱵᱟᱹᱲᱦᱤᱭᱟᱹ ᱨᱟᱜ ᱮ ᱨᱟᱜ ᱮᱫᱟ, ᱩᱱᱤ ᱫᱚ ᱦᱟᱹᱥᱩᱭᱮᱫᱮ ᱠᱟᱱᱟ ᱮᱱᱛᱮ᱾ ᱟᱫᱚ ᱦᱟᱱᱦᱟᱨᱤᱧᱮ ᱥᱟᱢᱡᱷᱟᱣ ᱫᱮ ᱠᱟᱱᱟ, "ᱦᱮᱸ ᱢᱟᱹᱭ, ᱪᱮᱫ ᱟᱫᱚᱢ ᱨᱟᱜ ᱮᱫᱟ? ᱪᱮᱫ ᱟᱫᱚᱢ ᱩᱭᱦᱟᱹᱨᱮᱫ ᱞᱮᱭᱟ? ᱢᱟ ᱱᱟᱦᱟᱜ ᱵᱮᱱ ᱦᱤᱡᱩᱜ ᱜᱮᱪᱚ᱾" ᱟᱫᱚ ᱪᱮᱫ ᱩᱱᱤ ᱟᱭᱳ ᱦᱚᱲ ᱫᱚ ᱩᱭᱦᱟᱹᱨ ᱛᱮ ᱨᱟᱜ ᱮᱫᱟ, ᱩᱱᱤ ᱢᱟᱭ ᱯᱟᱴᱨᱟ ᱟᱰᱨᱟᱣ ᱟᱠᱟᱫᱮ᱾ ᱨᱟᱸᱜᱟᱣ ᱦᱚᱪᱚᱧᱟ᱾ ᱡᱚᱠᱷᱚᱱ ᱠᱚ ᱵᱤᱫᱟᱹᱭ ᱞᱤᱧᱟ, ᱟᱭᱳ ᱦᱚᱲ ᱠᱚ ᱚᱱᱠᱟᱱᱟ, ᱡᱚᱠᱷᱚᱱ ᱠᱚ ᱵᱤᱫᱟᱹᱭ ᱞᱤᱧᱟ, ᱤᱧᱤᱧ ᱠᱚᱭᱚᱜ ᱮᱫ ᱫᱚ, "ᱵᱟᱭ ᱵᱟᱭ, ᱵᱟᱭ ᱵᱟᱭ ᱡᱟᱶᱟᱭ᱾" ᱩᱱᱤ ᱠᱩᱲᱤ ᱛᱟᱭᱮ ᱠᱚᱭᱚᱜ ᱠᱟᱱ ᱠᱷᱟᱡ ᱫᱚ, ᱚᱱᱟ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱵᱚᱞᱮ ᱯᱮ ᱫᱤᱱ ᱱᱟ ᱛᱟᱦᱮᱱ ᱱᱟ, ᱨᱩᱣᱟᱹᱲ ᱦᱤᱡᱩᱜ ᱢᱮ᱾ ᱚᱱᱟ ᱦᱩᱭᱱᱟ ᱨᱳᱜᱽᱞᱟᱦᱟ ᱟᱭᱳ ᱦᱚᱲ᱾ ᱟᱪᱪᱷᱟ, ᱴᱷᱤᱠ ᱜᱮᱭᱟ᱾ ᱦᱮᱸ᱾ ᱟᱪᱪᱷᱟ᱾ ᱡᱚᱠᱷᱚᱱ ᱥᱩᱱᱫᱚᱨ ᱢᱩ ᱯᱟᱛᱟ ᱧᱮᱞ ᱠᱚ ᱪᱟᱞᱟᱣᱱᱟ, ᱨᱟᱹᱥᱠᱟᱹᱭᱮᱱᱟ ᱠᱚ ᱯᱟᱛᱟ ᱧᱮᱞ, ᱯᱟᱛᱟ ᱵᱚᱸᱜᱟ᱾ ᱦᱮᱸ, ᱦᱮᱸ᱾ ᱢᱟᱱᱮ ᱯᱟᱛᱟ ᱵᱚᱸᱜᱟ ᱡᱚᱠᱷᱚᱱ ᱠᱚ ᱟᱹᱪᱩᱨ ᱠᱮᱫ ᱠᱚᱣᱟ, ᱡᱚᱛᱚ ᱦᱚᱲ ᱠᱚ ᱨᱟᱹᱥᱠᱟᱹᱭᱮᱱᱟ᱾ ᱦᱮᱸ, ᱦᱮᱸ᱾ ᱛᱚᱵᱮ ᱟᱞᱟᱝ ᱦᱚᱸᱞᱟᱝ ᱨᱟᱹᱥᱠᱟᱹᱜᱼᱟ᱾ ᱟᱞᱟᱝ ᱦᱚᱸᱞᱟᱝ ᱨᱟᱹᱥᱠᱟᱹᱜᱼᱟ᱾ ᱟᱨ ᱥᱟᱶᱛᱮ ᱱᱚᱰᱮ ᱦᱮᱡ ᱟᱠᱟᱱ ᱥᱟᱱᱟᱢ ᱦᱚᱲ ᱠᱚ ᱨᱟᱹᱥᱠᱟᱹᱜᱼᱟ᱾ ᱨᱟᱹᱥᱠᱟᱹᱜ ᱟᱠᱚ᱾ ᱦᱮᱸ, ᱦᱮᱸ᱾ ᱪᱚᱞᱚ᱾ ᱛᱚᱵᱮ ᱟᱢ ᱥᱮᱨᱮᱧ ᱢᱮ, ᱤᱧ ᱰᱟᱱᱥᱟ᱾ ᱤᱧ ᱥᱮᱨᱮᱧᱟ? ᱦᱮᱸ᱾ ᱟᱪᱪᱷᱟ, ᱪᱚᱞᱚ, ᱥᱮᱨᱮᱧ ᱫᱟᱹᱧ᱾ ᱢᱮᱱᱠᱷᱟᱱ ᱢᱤᱫᱴᱟᱝ ᱥᱮᱨᱮᱧ ᱫᱚᱧ ᱥᱮᱨᱮᱧ ᱜᱮᱭᱟ, ᱢᱤᱫᱴᱟᱝ ᱠᱟᱛᱷᱟ᱾ ᱡᱩᱫᱤ ᱟᱢ ᱤᱧᱟᱹᱜ ᱥᱮᱨᱮᱧ ᱨᱮ ᱵᱟᱢ ᱰᱟᱱᱥᱟ, 500 ᱴᱟᱠᱟ ᱮᱢᱚᱜ ᱟᱢ᱾ ᱟᱨ ᱡᱩᱫᱤᱢ ᱰᱟᱱᱥ ᱠᱮᱫ, ᱠᱳᱭ ᱫᱤᱠᱠᱟᱛ ᱵᱟᱝ ᱠᱟᱱᱟ, 500 ᱴᱟᱠᱟᱢ ᱮᱢᱚᱜᱼᱟ᱾ ᱦᱮᱸ᱾ ᱡᱩᱫᱤ ᱟᱢ ᱤᱧᱟᱹᱜ ᱥᱮᱨᱮᱧ ᱨᱮᱢ ᱵᱟᱢ ᱰᱟᱱᱥ ᱞᱮᱠᱷᱟᱱ 500 ᱴᱟᱠᱟ ᱮᱢᱚᱜ ᱦᱩᱭᱩᱜ ᱛᱟᱢᱟ᱾ ᱟᱨ ᱡᱩᱫᱤᱢ ᱰᱟᱱᱥ ᱠᱮᱫ, 500 ᱴᱟᱠᱟ ᱮᱢᱚᱜ ᱦᱩᱭᱩᱜ ᱛᱟᱢᱟ᱾ ᱡᱩᱫᱤ ᱤᱧ ᱟᱢᱟᱜ ᱥᱮᱨᱮᱧ ᱨᱮᱧ ᱰᱟᱱᱥᱟ, ᱦᱮᱸ, ᱛᱚ 500 ᱴᱟᱠᱟᱧ ᱮᱢᱚᱜᱼᱟ᱾ ᱦᱮᱸ᱾ ᱡᱩᱫᱤ ᱟᱢᱟᱜ ᱥᱮᱨᱮᱧ ᱨᱮ ᱤᱧ ᱵᱟᱹᱧ ᱰᱟᱱᱥᱟ, ᱦᱮᱸ, ᱛᱚ 500 ᱴᱟᱠᱟᱧ ᱮᱢᱚᱜᱼᱟ᱾ ᱮᱢᱚᱜᱼᱟ᱾ ᱚᱠᱟ ᱞᱮᱠᱟ ᱥᱮᱨᱮᱧ ᱠᱟᱱ ᱛᱟᱢᱟ ᱡᱮ 500 ᱴᱟᱠᱟᱧ ᱵᱟᱹᱧ ᱰᱟᱱᱥ ᱨᱮᱦᱚᱸᱧ ᱮᱢᱚᱜᱼᱟ, ᱰᱟᱱᱥ ᱠᱟᱛᱮ ᱦᱚᱸᱧ ᱮᱢᱚᱜᱼᱟ? ᱟᱢ ᱜᱮ ᱯᱷᱟᱭᱫᱟ ᱨᱮᱢ ᱛᱟᱦᱮᱱᱟ᱾ ᱛᱤᱱᱟᱹᱜ ᱭᱟ ᱜᱟᱢᱡᱩᱨ ᱜᱟᱢᱡᱩᱨᱮᱢ ᱟᱥᱮᱱ ᱵᱟᱲᱟᱭᱟ, ᱤᱧ ᱞᱟᱵᱟᱨ ᱧᱚᱜ ᱢᱮᱭᱟ᱾ ᱟᱪᱪᱷᱟ, ᱪᱚᱞᱚ, ᱢᱟᱲᱟᱝ ᱤᱧ ᱥᱮᱨᱮᱧ ᱫᱟ᱾ ᱦᱮᱸ᱾ ᱦᱮᱸ᱾ ᱴᱮᱸᱜᱮᱲ ᱴᱮᱸᱜᱮ ᱴᱮᱸᱜᱮ, ᱴᱮᱸᱜᱮ ᱴᱮᱸᱜᱮ, ᱴᱮᱸᱜᱮ ᱴᱮᱸᱜᱮ ᱴᱮᱸᱜᱮ, ᱴᱮᱸᱜᱮ ᱴᱮᱸᱜᱮ᱾ ᱰᱟᱱᱥ ᱢᱮ᱾ ᱪᱟᱦᱟᱵ ᱟᱠᱟᱫ ᱟᱭ᱾ ᱤᱧ ᱫᱚ ᱥᱟᱹᱨᱫᱤ ᱥᱮᱨᱮᱧ ᱠᱟᱱᱟ, ᱱᱩᱭ ᱫᱚ ᱰᱟᱱᱥ ᱪᱟᱦᱟᱵ ᱟᱠᱟᱫ᱾ अरे की ठो क्या क्या गाना कर रहा है? टेंगे टेंगे, टेंगे टेंगे, टेंगे टेंगे, देंगे देंगे, क्या देंगे? 500 रुपया। पहले तो बोले हो जी, 500 रुपया देना होगा। अरे डांस करेंगे फिर भी 500 टका देंगे, अगर डांस नहीं करेंगे तो बोलो फिर भी 500 टका देंगे। क्या गाना हुआ जी? ᱵᱟᱹᱲᱤᱡ ᱠᱤᱫᱟᱹᱧ᱾ ᱟᱢ ᱵᱟᱹᱲᱤᱡ ᱠᱮᱫᱟ᱾ ᱜᱟᱞᱚᱛ ᱜᱮᱭᱟ ᱱᱚᱣᱟ ᱥᱮᱨᱮᱧ᱾ ᱱᱚᱣᱟ ᱥᱮᱨᱮᱧ ᱫᱚ ᱜᱟᱞᱚᱛ ᱜᱮᱭᱟ᱾ ᱤᱧ ᱜᱟᱞᱚᱛ ᱜᱮᱛᱤᱧᱟ ᱤᱧᱟᱹᱜ ᱥᱮᱨᱮᱧ᱾ ᱟᱨ ᱚᱠᱚᱭ ᱦᱚᱸ ᱵᱟᱠᱚ ᱰᱟᱱᱥ ᱫᱟᱲᱮᱭᱟᱜᱼᱟ ᱱᱚᱣᱟ ᱥᱮᱨᱮᱧ ᱨᱮ᱾ ᱟᱢᱟᱜ ᱱᱚᱣᱟ ᱥᱮᱨᱮᱧ ᱫᱚ, ᱱᱚᱣᱟ ᱥᱮᱨᱮᱧ ᱫᱚ ᱜᱟᱞᱚᱛ ᱜᱮᱭᱟ᱾ ᱥᱟᱞᱟ ᱤᱧᱤᱧ ᱥᱮᱨᱮᱧ ᱠᱮᱫ ᱫᱚ ᱜᱟᱞᱚᱛ ᱜᱮᱭᱟ᱾ ᱜᱟᱞᱚᱛ ᱜᱮᱭᱟ᱾ ᱵᱟᱝ ᱡᱩᱛ ᱞᱮᱱᱟ᱾ ᱵᱟᱝ᱾ ᱟᱨ ᱩᱱᱤ ᱢᱳᱵᱟᱭᱤᱞ ᱨᱮ ᱪᱤᱞᱤ ᱜᱤᱫᱽᱨᱟᱹᱭ ᱥᱮᱨᱮᱧᱟ, ᱩᱱᱤ ᱪᱤᱞᱤ ᱜᱤᱫᱽᱨᱟᱹᱭ ᱥᱮᱨᱮᱧᱟ, ᱥᱟᱞᱟ ᱨᱟᱯᱟᱜ ᱯᱟᱯᱤᱛᱟ ᱵᱚᱦᱚᱜ ᱜᱤᱫᱽᱨᱟᱹ᱾ ᱩᱱᱤ ᱥᱮᱨᱮᱧ ᱫᱚ ᱴᱷᱤᱠ ᱜᱮᱭᱟ᱾ ᱪᱮᱫ ᱞᱮᱠᱟ ᱞᱚᱸᱰᱚ ᱞᱚᱸᱰᱚ ᱵᱮᱸᱜᱮᱫ ᱠᱟᱛᱮ ᱥᱮᱨᱮᱧᱟ ᱥᱟᱞᱟ ᱛᱤᱠᱤ ᱥᱟᱲ ᱜᱚᱝᱜᱷᱟ ᱢᱮᱫ᱾ ᱟᱨ ᱤᱧᱟᱹᱜ ᱫᱚ ᱜᱟᱞᱚᱛ ᱜᱮᱭᱟ᱾ ᱯᱩᱨᱟᱹ ᱜᱟᱞᱚᱛ ᱜᱮᱭᱟ᱾ ᱟᱪᱪᱷᱟ, ᱪᱚᱞᱚ, ᱮᱴᱟᱜᱟᱜ ᱤᱧ ᱥᱮᱨᱮᱧᱟ᱾ ᱮᱴᱟᱜᱟᱜ ᱤᱧ ᱵᱟᱲᱟᱭᱟ᱾ शुरू करेगा, शुरू कर। ᱪᱮᱫ ᱯᱨᱮᱥᱴᱤᱡ ᱦᱩᱭᱮᱱ ᱛᱟᱢᱟ? ᱤᱧ ᱢᱮᱛᱟᱢ ᱜᱮᱭᱟ, ᱟᱢ ᱫᱚᱢ ᱠᱷᱟᱴᱚ ᱦᱚᱲ ᱠᱟᱱᱟ᱾ ᱟᱢ ᱫᱚ ᱪᱮᱫ ᱡᱟᱹᱨᱩᱲ ᱛᱟᱦᱮᱸ ᱠᱟᱱᱟ ᱡᱮ ᱠᱟᱴᱟ ᱠᱩᱴᱩᱝ ᱨᱮᱭᱟᱜ ᱫᱚ? ᱟᱪᱪᱷᱟ, ᱪᱚᱞᱚ, ᱥᱮᱨᱮᱧ ᱫᱟᱹᱧ᱾ ᱟᱢ ᱰᱟᱱᱥ ᱢᱮ᱾ ᱥᱮᱨᱮᱧ ᱢᱮ, ᱰᱟᱱᱥ ᱟᱹᱧ ᱤᱧ᱾ ᱟᱞᱞᱟᱦᱩ ᱟᱠᱵᱟᱨ᱾ ᱰᱟᱱᱥ ᱢᱮ᱾ ᱪᱟᱦᱟᱵ ᱵᱟᱲᱟᱭᱮᱫᱟ᱾ ᱥᱮᱨᱮᱧ ᱠᱮᱫᱟᱹᱧ, ᱢᱟᱲᱟᱝ ᱤᱧ ᱥᱮᱨᱮᱧ ᱠᱮᱫᱟ, ᱟᱢ ᱫᱚ ᱟᱢᱮᱢ ᱢᱮᱱ ᱠᱮᱫᱟ ᱰᱟᱱᱥ ᱠᱟᱨᱮᱜᱟ, ᱱᱚᱣᱟ ᱫᱚ ᱪᱮᱫ ᱦᱩᱭᱮᱱ ᱛᱟᱢᱟ? ᱱᱚᱣᱟ ᱫᱚ ᱪᱮᱫ ᱦᱩᱭᱱᱟ? ᱮᱱᱠᱷᱟᱱ ᱵᱟᱢ ᱰᱟᱱᱥᱟ, ᱪᱮᱫᱟᱢ ᱯᱨᱮᱥᱴᱤᱡ ᱠᱟᱱᱟ? ᱟᱪᱪᱷᱟ, ᱴᱷᱤᱠ ᱜᱮᱭᱟ, ᱤᱧ ᱰᱟᱱᱥᱟ, ᱮᱦᱚᱵ ᱠᱷᱚᱡ ᱟᱢ ᱤᱭᱟᱹ ᱢᱮ᱾ ᱟᱞᱞᱟᱦᱩ ᱟᱠᱵᱟᱨ᱾ ᱰᱟᱱᱥ ᱢᱮ᱾ ᱟᱨᱦᱚᱸᱭ ᱪᱟᱦᱟᱵ ᱟᱠᱟᱫᱼᱟ᱾ ᱟᱪᱪᱷᱟ, ᱴᱷᱤᱠ ᱜᱮᱭᱟ, ᱟᱢᱤᱧ ᱠᱩᱞᱤ ᱢᱮᱭᱟ᱾ ᱦᱮᱸ᱾ ᱡᱚᱠᱷᱚᱱ ᱟᱢᱮᱢ ᱥᱮᱨᱮᱧ ᱫᱟ, ᱦᱮᱸ, ᱦᱮᱸ᱾ ᱱᱚᱣᱟ ᱨᱮ ᱨᱩ ᱟᱨ ᱵᱟᱱᱟᱢ ᱫᱚ ᱵᱟᱹᱱᱩᱜᱼᱟ? ᱜᱟᱡᱟᱲ ᱠᱚᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱟᱪᱪᱷᱟ, ᱠᱩᱞᱤᱭᱮᱫ ᱢᱤᱭᱟᱹᱧ, ᱱᱚᱣᱟ ᱥᱮᱨᱮᱧ ᱨᱮᱭᱟᱜ ᱪᱮᱫ ᱧᱩᱛᱩᱢ ᱠᱟᱱᱟ? 786᱾ 786᱾ ᱮᱭᱟ, ᱱᱚᱣᱟ ᱫᱚ ᱡᱚᱠᱷᱚᱱ ᱱᱚᱝᱠᱟ ᱫᱚ ᱵᱟᱠᱚ ᱰᱟᱱᱥᱟ, ᱱᱚᱣᱟ ᱫᱚ ᱢᱮᱨᱚᱢ ᱥᱮᱨᱮᱧ, ᱢᱮᱨᱚᱢ ᱥᱮᱨᱮᱧ, ᱫᱷᱚᱨᱚᱢ ᱥᱮᱨᱮᱧ ᱠᱟᱱᱟ᱾ ᱱᱚᱣᱟ ᱫᱚ ᱫᱷᱚᱨᱚᱢ ᱥᱮᱨᱮᱧ ᱠᱟᱱᱟ? ᱦᱮᱸ᱾ ᱱᱚᱣᱟ ᱨᱮᱫᱚ ᱨᱩ ᱟᱨ ᱵᱟᱱᱟᱢ ᱠᱚᱫᱚ ᱵᱟᱝ ᱛᱟᱦᱮᱱᱟ? ᱵᱟᱝ, ᱱᱚᱰᱮ ᱠᱚ ᱜᱩᱛᱩᱭᱟ, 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 ᱱᱚᱰᱮ ᱠᱚ ᱜᱩᱛᱩᱭᱟ᱾ ᱥᱚᱢᱚᱭ ᱨᱮᱠᱚ ᱱᱚᱝᱠᱟ ᱜᱚᱫ ᱠᱟᱜᱼᱟ᱾ ᱮᱭᱟ, ᱦᱟᱸᱰᱮ ᱠᱚ ᱜᱩᱛᱩᱭᱟ, ᱱᱟᱸᱰᱮ ᱠᱚ ᱜᱩᱛᱩᱭᱟ, ᱦᱟᱸᱰᱮ ᱠᱚ ᱜᱩᱛᱩᱭᱟ, ᱱᱟᱸᱰᱮ ᱠᱚ ᱜᱩᱛᱩᱭᱟ, ᱱᱚᱛᱮ ᱠᱷᱚᱡ ᱠᱚ ᱯᱩᱛᱩᱭᱟ᱾ ᱡᱟᱦᱟᱱᱟᱜ ᱜᱮᱠᱚ ᱩᱛᱩᱭᱟ᱾ ᱟᱪᱪᱷᱟ, ᱪᱚᱞᱚ, ᱴᱷᱤᱠ ᱜᱮᱭᱟ᱾ ᱱᱮᱛᱟᱨᱤᱧ ᱞᱟᱹᱭᱟᱢ ᱠᱟᱱᱟ, ᱱᱮᱛᱟᱨ ᱫᱚ ᱡᱩᱜᱽ ᱵᱚᱫᱚᱞ ᱟᱠᱟᱱᱟ᱾ ᱪᱮᱫ ᱡᱩᱜᱽ ᱵᱚᱫᱚᱞ ᱮᱱᱟ? ᱱᱮᱛᱟᱨ ᱫᱩᱱᱤᱭᱟᱹ ᱜᱮ ᱵᱚᱫᱚᱞ ᱮᱱᱟ᱾ ᱮᱭᱟ, ᱫᱩᱱᱤᱭᱟᱹ ᱫᱚ ᱵᱟᱝ ᱵᱚᱫᱚᱞᱚᱜᱼᱟ᱾ ᱦᱮᱸ᱾ ᱪᱮᱠᱟ ᱵᱚᱫᱚᱞᱟ? ᱟᱨᱮ, ᱧᱩᱛ ᱧᱩᱛ ᱜᱮ ᱛᱟᱦᱮᱱᱟ ᱟᱨ ᱫᱤᱱ ᱫᱤᱱ ᱜᱮ ᱛᱟᱦᱮᱱᱟ᱾ ᱮᱭᱟ, ᱟᱢ ᱜᱮ ᱞᱟᱹᱭ ᱢᱮ᱾ ᱯᱟᱹᱦᱤᱞ ᱫᱚ ᱠᱩᱲᱤ ᱠᱚ ᱞᱟᱛᱟᱨᱚᱜ ᱠᱟᱱ ᱛᱟᱦᱮᱱᱟ, ᱱᱮᱛᱟᱨ ᱫᱚ ᱵᱟᱝᱟ᱾ ᱱᱮᱛᱟᱨ ᱫᱚ ᱠᱚᱲᱟ ᱠᱚ ᱞᱟᱛᱟᱨᱚᱜ ᱠᱟᱱᱟ, ᱠᱩᱲᱤ ᱠᱚ ᱪᱮᱛᱟᱱᱚᱜ ᱠᱟᱱᱟ᱾ ᱦᱮᱸ᱾ ᱢᱟᱱᱮ ᱥᱤᱥᱴᱮᱢ ᱛᱮ᱾ ᱥᱤᱥᱴᱮᱢ ᱵᱚᱫᱚᱞ ᱮᱱᱟ᱾ ᱠᱩᱲᱤ ᱦᱚᱸ ᱱᱮᱛᱟᱨ ᱫᱚ ᱠᱟᱢᱟᱞᱚ ᱢᱮᱛᱟ ᱠᱚᱣᱟ ᱟᱭᱳ ᱦᱚᱲ ᱦᱚᱸ᱾ ᱤᱧᱟᱹᱜ ᱢᱮᱱ ᱫᱚ ᱠᱟᱱᱟ ᱠᱩᱲᱤ ᱠᱚ ᱞᱟᱛᱟᱨᱚᱜᱼᱟ᱾ ᱵᱟᱝ, ᱠᱩᱲᱤ ᱠᱚ ᱪᱮᱛᱟᱱᱚᱜ ᱠᱟᱱᱟ᱾ ᱠᱩᱲᱤ ᱠᱚ ᱞᱟᱛᱟᱨᱚᱜᱼᱟ᱾ ᱠᱚᱲᱟ ᱠᱚ ᱞᱟᱛᱟᱨᱚᱜ ᱠᱟᱱᱟ᱾ ᱦᱮᱸ? ᱠᱚᱲᱟ ᱠᱚ ᱞᱟᱛᱟᱨᱚᱜ ᱠᱟᱱᱟ᱾ ᱟᱪᱪᱷᱟ, ᱥᱤᱥᱴᱮᱢ ᱞᱟᱹᱭ ᱢᱮ᱾ ᱦᱮᱸ᱾ ᱪᱮᱫ ᱞᱮᱠᱟᱛᱮ ᱠᱩᱲᱤ ᱠᱚ ᱪᱮᱛᱟᱱᱚᱜ ᱠᱟᱱᱟ, ᱠᱚᱲᱟ ᱠᱚ ᱞᱟᱛᱟᱨᱚᱜ ᱠᱟᱱᱟ? ᱞᱟᱛᱟᱨᱚᱜ ᱠᱟᱱᱟ᱾ ᱤᱧ ᱞᱟᱹᱭ ᱠᱟᱱᱟ, ᱟᱢ ᱞᱟᱹᱭ ᱢᱮ, ᱡᱷᱟᱨᱠᱷᱚᱸᱰ ᱥᱚᱨᱠᱟᱨ ᱨᱮ ᱚᱠᱚᱭ ᱠᱟᱱᱟ? ᱞᱟᱹᱭ ᱢᱮ᱾ ᱚᱠᱚᱭ ᱠᱟᱱᱟᱭ? ᱞᱟᱹᱭ ᱢᱮ᱾ ᱦᱮᱢᱚᱱᱛ ᱥᱚᱨᱮᱱ᱾ ᱦᱮᱢᱚᱱᱛ ᱥᱚᱨᱮᱱ᱾ ᱵᱟᱝᱜᱟᱞ ᱨᱮ ᱥᱚᱨᱠᱟᱨ ᱚᱠᱚᱭ ᱠᱟᱱᱟ? ᱢᱚᱢᱚᱛᱟ ᱵᱮᱱᱟᱨᱡᱤ᱾ ᱢᱚᱡᱟ ᱚᱠᱚᱭᱟᱜ ᱠᱚ ᱪᱟᱨᱪᱟᱭᱮᱫᱟ? ᱢᱚᱢᱚᱛᱟ ᱵᱮᱱᱟᱨᱡᱤᱭᱟᱜ᱾ ᱢᱚᱢᱚᱛᱟ ᱵᱮᱱᱟᱨᱡᱤ ᱟᱭᱳ ᱦᱚᱲ ᱠᱟᱱᱟ ᱥᱮ ᱵᱟᱵᱟ ᱦᱚᱲ ᱠᱟᱱᱟ? ᱟᱭᱳ ᱦᱚᱲ ᱠᱟᱱᱟᱭ᱾ ᱦᱮᱢᱚᱱᱛ ᱥᱚᱨᱮᱱ ᱟᱭᱳ ᱦᱚᱲ ᱠᱟᱱᱟ ᱥᱮ ᱵᱟᱵᱟ ᱦᱚᱲ ᱠᱟᱱᱟ? ᱵᱟᱵᱟ ᱦᱚᱲ ᱠᱟᱱᱟᱭ᱾ ᱚᱠᱚᱭᱴᱟᱜ ᱠᱤᱱ ᱪᱮᱛᱟᱱ ᱱᱟ? ᱚᱠᱚᱭᱴᱟᱜ ᱠᱤᱱ ᱪᱮᱛᱟᱱ ᱱᱟ? ᱫᱮᱥ ᱪᱟᱞᱟᱣ ᱨᱮ ᱚᱠᱚᱭᱴᱟᱜ ᱠᱤᱱ ᱪᱮᱛᱟᱱ ᱱᱟ? ᱟᱭᱳ ᱦᱚᱲ ᱪᱮᱛᱟᱱ ᱱᱟ᱾ ᱛᱚᱵᱮ ᱢᱚᱢᱚᱛᱟ ᱵᱮᱱᱟᱨᱡᱤ ᱪᱮᱛᱟᱱ ᱱᱟ, ᱦᱮᱢᱚᱱᱛ ᱥᱚᱨᱮᱱ ᱮ ᱛᱮᱱ ᱦᱚᱪᱚᱭᱮᱱᱟ᱾ ᱵᱟᱵᱟ ᱦᱚᱲ ᱮ ᱛᱮᱱ ᱦᱚᱪᱚᱭᱮᱱᱟ᱾ ᱛᱚᱵᱮ ᱟᱢ ᱢᱮᱱ ᱢᱮ, ᱧᱮᱞ ᱢᱮ ᱱᱟᱦᱟᱜ, ᱯᱨᱚᱫᱷᱟᱱ ᱢᱚᱱᱛᱨᱤ ᱚᱠᱚᱭ ᱠᱟᱱᱟ? ᱢᱳᱫᱤ᱾ ᱯᱨᱚᱫᱷᱟᱱ ᱢᱚᱱᱛᱨᱤ ᱢᱳᱫᱤ ᱠᱟᱱᱟᱭ᱾ ᱦᱮᱸ᱾ ᱨᱟᱥᱴᱨᱚᱯᱚᱛᱤ ᱚᱠᱚᱭ ᱠᱟᱱᱟᱭ? ᱫᱨᱚᱯᱚᱫᱤ ᱢᱩᱨᱢᱩ᱾ ᱚ, ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱟᱭᱳ ᱦᱚᱲ ᱠᱟᱱᱟ ᱥᱮ ᱵᱟᱵᱟ ᱦᱚᱲ ᱠᱟᱱᱟ? ᱟᱭᱳ ᱦᱚᱲ ᱠᱟᱱᱟᱭ᱾ ᱢᱳᱫᱤ ᱵᱟᱵᱟ ᱦᱚᱲ ᱠᱟᱱᱟ ᱥᱮ ᱟᱭᱳ ᱦᱚᱲ ᱠᱟᱱᱟ? ᱵᱟᱵᱟ ᱦᱚᱲ ᱠᱟᱱᱟᱭ᱾ ᱚᱠᱚᱭᱴᱟᱜ ᱪᱮᱛᱟᱱ ᱯᱚᱫ ᱨᱮ ᱢᱮᱱᱟᱜ ᱠᱤᱱᱟ? ᱟᱭᱳ ᱦᱚᱲ᱾ ᱛᱚᱵᱮ ᱢᱳᱫᱤ ᱦᱟᱲᱟᱢᱮ ᱛᱮᱱ ᱦᱚᱪᱚ ᱠᱟᱱᱟ ᱥᱮ ᱵᱟᱭ ᱛᱮᱱ ᱦᱚᱪᱚ ᱠᱟᱱᱟ ᱟᱭᱳ ᱦᱚᱲ ᱴᱷᱮᱱ? ᱦᱮᱸ? ᱟᱢᱮᱢ ᱢᱮᱱᱫᱟ ᱱᱮᱛᱟᱨ ᱵᱟᱠᱚ ᱪᱮᱛᱟᱱᱚᱜ ᱠᱟᱱᱟ ᱠᱚ, ᱟᱭᱳ ᱦᱚᱲ ᱠᱚ ᱢᱟᱞᱚᱢ ᱢᱮᱛᱟᱭᱟ, ᱱᱚᱜᱼᱚ ᱱᱚᱝᱠᱟ ᱴᱤᱭᱟᱹ ᱴᱤᱭᱟᱹ ᱞᱮᱠᱟ ᱠᱚ, ᱦᱩᱸ, ᱦᱩᱸ᱾ ᱮ ᱵᱚᱞᱮ᱾ ᱟᱨ ᱚᱸᱰᱮ ᱵᱟᱵᱟ ᱦᱚᱲ ᱱᱚᱝᱠᱟ ᱱᱤᱝᱠᱟ ᱮᱸᱰᱮ ᱜᱮᱢ ᱛᱟᱦᱮᱸᱭᱮᱱᱟ, ᱵᱟᱢ ᱪᱮᱛᱟᱱ ᱫᱟᱲᱮᱭᱟᱜᱼᱟ᱾ ᱵᱩᱡᱽ ᱠᱮᱫᱟᱢ? ᱟᱭᱳ ᱦᱚᱲ ᱨᱮ ᱫᱚ ᱵᱤᱥᱣᱟᱥ ᱚᱱᱟ ᱛᱮᱜᱮ, ᱵᱟᱹᱱᱩᱜᱼᱟ᱾ ᱦᱮᱸ᱾ ᱚᱱᱟ ᱛᱮᱜᱮ ᱟᱭᱳ ᱦᱚᱲ ᱠᱚ ᱪᱮᱛᱟᱱᱚᱜ ᱠᱟᱱᱟ ᱟᱨ ᱵᱟᱵᱟ ᱦᱚᱲ ᱠᱚ ᱞᱟᱛᱟᱨᱚᱜ ᱠᱟᱱᱟ᱾ ᱦᱮᱸ᱾ ᱟᱭᱳ ᱦᱚᱲ ᱨᱮᱦᱚᱸ ᱠᱩᱲᱤ ᱦᱚᱸ ᱟᱹᱰᱤ ᱛᱮ ᱫᱩᱸᱫᱷᱤ, ᱟᱹᱰᱤ ᱫᱩᱸᱫᱷᱤ᱾ ᱦᱚᱸᱜᱼᱚᱭ ᱱᱟᱦᱟᱜ ᱥᱩᱨ ᱫᱤᱱ ᱢᱤᱫᱴᱮᱡ ᱠᱩᱲᱤᱧ ᱟᱺᱜᱤᱨ ᱤᱫᱤ ᱞᱮᱫᱮᱭᱟ ᱜᱟᱝᱜᱟ ᱯᱟᱨᱚᱢ᱾ ᱜᱟᱝᱜᱟ ᱯᱟᱨᱚᱢ ᱤᱧ ᱟᱺᱜᱤᱨ ᱤᱫᱤ ᱞᱮᱫᱮᱭᱟ ᱤᱧ ᱢᱟᱢᱟ ᱛᱟᱠᱚ ᱴᱷᱮᱡ᱾ ᱢᱟᱢᱟ ᱛᱟᱠᱚ ᱴᱷᱮᱡ ᱤᱧ ᱟᱺᱜᱤᱨ ᱤᱫᱤ ᱞᱮᱫᱮᱭᱟ᱾ ᱚᱸᱰᱮ ᱫᱚ ᱫᱤᱱᱟᱹᱢ ᱠᱟᱹᱢᱤ, ᱟᱹᱞᱩ ᱠᱟᱱ, ᱵᱮᱸᱜᱟᱲ ᱠᱟᱱ, ᱥᱚᱵᱽᱡᱤ ᱠᱟᱱ, ᱡᱚᱱᱰᱨᱟ ᱠᱟᱱ, ᱵᱷᱮᱱᱰᱤ ᱠᱟᱱ, ᱪᱮᱫ ᱠᱟᱱ, ᱟᱭᱢᱟ, ᱟᱭᱢᱟ ᱜᱚᱴᱮᱡ ᱠᱟᱹᱢᱤ᱾ ᱫᱤᱱᱟᱹᱢ ᱠᱟᱹᱢᱤ᱾ ᱠᱟᱹᱢᱤ ᱞᱟᱹᱭᱟᱢ ᱠᱟᱹᱱᱟᱹᱧ, ᱢᱤᱫ ᱫᱤᱱ ᱫᱚ ᱵᱟᱝ ᱦᱮᱡ, ᱢᱟᱱᱮ ᱤᱧ ᱫᱟᱫᱟ ᱫᱚ, ᱤᱧ ᱢᱟᱢᱟ ᱨᱮᱱ ᱠᱚᱲᱟ, ᱤᱧ ᱫᱟᱫᱟ ᱫᱚ ᱛᱟᱭᱚᱢ ᱧᱚᱜ ᱦᱮᱡ ᱮᱱᱟ, ᱞᱮᱴ ᱧᱚᱜ ᱦᱮᱡ ᱮᱱᱟ᱾ ᱟᱫᱚ ᱤᱧᱤᱧ ᱟᱺᱜᱤᱨ ᱤᱫᱤ ᱠᱟᱫᱮ, ᱩᱱᱤ ᱜᱮ ᱢᱮᱛᱟᱭ ᱠᱟᱱᱟ, ᱤᱧ ᱢᱟᱢᱤ ᱢᱮᱛᱟᱭ ᱠᱟᱱᱟ, ᱢᱮᱱᱫᱟ, "ᱵᱟᱹᱦᱩ, ᱵᱟᱝ ᱦᱚᱧᱦᱟᱨ ᱵᱮᱱᱮ ᱦᱮᱡ ᱮᱱᱟ, ᱟᱢ ᱢᱟ ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ ᱱᱟᱥᱛᱟᱜᱼᱟᱭ᱾" ᱢᱚᱡᱽ ᱜᱮ ᱢᱮᱛᱟᱭ ᱠᱟᱱᱟ, "ᱪᱮᱛᱟᱱ ᱨᱮ ᱢᱮᱱᱟᱜ ᱛᱟᱵᱮᱱ, ᱢᱟ ᱮᱢᱟᱭ ᱵᱮᱱ ᱱᱟᱥᱛᱟᱜᱼᱟᱭ᱾" ᱱᱩᱭ ᱨᱚᱜᱽᱞᱟ ᱟᱭᱳ ᱦᱚᱲ ᱢᱟ ᱦᱟᱱᱮ ᱦᱚᱲᱢᱚ ᱢᱚᱴᱟᱜ ᱠᱟᱣᱫᱤ, ᱱᱚᱜᱼᱚᱭ ᱱᱟᱥᱛᱟᱜ ᱢᱮ ᱵᱚᱞᱮ᱾ ᱨᱟᱸᱜᱟᱣ ᱵᱟᱢ ᱟᱹᱭᱠᱟᱹᱣᱟ? ᱩᱱᱤ ᱫᱚᱭ ᱢᱮᱛᱟ ᱫᱮᱭᱟ, ᱚᱱᱟ ᱠᱟᱸᱛ ᱨᱮ, ᱠᱟᱸᱛ ᱥᱟᱡᱟ ᱨᱮ ᱢᱮᱱᱟᱜᱼᱟ ᱛᱟᱵᱮᱱ, ᱛᱟᱵᱮᱱ᱾ ᱛᱟᱵᱮᱱ᱾ ᱦᱳᱭ, ᱦᱳᱭ᱾ ᱚᱱᱟ ᱛᱟᱵᱮᱱ ᱮᱢᱟᱭ ᱵᱮᱱ᱾ ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ, ᱡᱟᱜᱮ ᱱᱟᱥᱛᱟᱜᱼᱟ᱾ ᱩᱱᱤ ᱢᱟ ᱦᱟᱱᱮ, ᱦᱳᱭ, ᱱᱟᱥᱛᱟᱜ ᱢᱮ ᱵᱚᱞᱮ᱾ ᱪᱮᱫ ᱦᱩᱭᱱᱟ? ᱵᱟᱢ ᱠᱩᱞᱤᱭᱟ ᱦᱮᱸᱫᱟ ᱜᱚ ᱚᱠᱟ ᱴᱷᱮᱡ ᱢᱮᱱᱟᱜᱼᱟ, ᱪᱮᱫ ᱢᱮᱱᱟᱜᱼᱟ, ᱚᱱᱟ ᱵᱟᱢ ᱠᱩᱞᱤᱭᱟ᱾ ᱨᱟᱹᱜᱤᱢ ᱟᱹᱭᱠᱟᱹᱣᱟ ᱥᱟᱞᱟ᱾ ᱟᱪᱪᱷᱟ, ᱴᱷᱤᱠ ᱜᱮᱭᱟ᱾ ᱦᱮᱸ᱾ ᱵᱟᱞᱟᱝ ᱵᱤᱞᱚᱢᱟ᱾ ᱦᱮᱸ, ᱵᱟᱞᱟᱝ ᱵᱤᱞᱚᱢᱟ᱾ ᱨᱟᱹᱥᱠᱟᱹ ᱟᱞᱟᱝ᱾ ᱦᱮᱸ, ᱦᱮᱸ, ᱨᱟᱹᱥᱠᱟᱹ ᱟᱞᱟᱝ᱾ ᱨᱟᱹᱥᱠᱟᱹ ᱨᱮᱱᱟᱜ ᱫᱤᱱ ᱠᱟᱱᱟ᱾ ᱦᱮᱸ, ᱦᱮᱸ᱾ ᱟᱞᱟᱝᱟᱜ ᱩᱢᱮᱨ ᱦᱚᱸ ᱦᱩᱭᱱᱟ᱾ ᱦᱮᱸ, ᱦᱮᱸ᱾ ᱵᱟᱯᱞᱟᱜ ᱟᱞᱟᱝ ᱪᱤᱠᱟᱛᱮ? ᱦᱮᱸ, ᱦᱮᱸ᱾ ᱮᱭᱟ, ᱟᱞᱟᱝ ᱨᱮ ᱜᱚᱜᱚ ᱟᱨ ᱵᱟᱵᱟ ᱢᱟ ᱵᱟᱹᱱᱩᱜ ᱠᱚᱣᱟ᱾ ᱮᱭᱟ, ᱪᱤᱠᱟ, ᱢᱟᱱᱮ, ᱟᱹᱣᱨᱤ ᱞᱟᱝ ᱡᱚᱱᱚᱢ ᱠᱚᱫᱚ? ᱟᱞᱟᱝ ᱜᱮ ᱡᱚᱱᱚᱢ ᱦᱩᱭᱩᱜ ᱛᱟᱞᱟᱝᱟ᱾ ᱜᱚᱜᱚ ᱟᱨ ᱵᱟᱵᱟ ᱫᱚ ᱟᱞᱟᱝ ᱞᱟᱝ ᱡᱚᱱᱚᱢ ᱠᱚᱣᱟ? ᱦᱚᱸ᱾ ᱪᱤᱠᱟᱛᱮ? ᱪᱤᱠᱟᱛᱮ ᱵᱟᱢ ᱡᱚᱱᱚᱢᱮᱭᱟ? ᱜᱚᱜᱚ ᱵᱟᱵᱟ ᱚᱠᱟ ᱠᱷᱚᱱᱮ ᱦᱤᱡᱩᱜᱼᱟ? ᱡᱚᱠᱷᱚᱱ ᱵᱟᱢ ᱡᱚᱱᱚᱢᱮᱭᱟ, ᱚᱠᱟ ᱠᱷᱚᱱᱮ ᱦᱤᱡᱩᱜᱼᱟ? ᱮᱭᱟ, ᱜᱚᱜᱚ ᱵᱟᱵᱟ ᱫᱚ ᱵᱟᱹᱱᱩᱜ ᱠᱚᱣᱟ᱾ ᱮᱭᱟ, ᱪᱤᱠᱟ ᱡᱚᱱᱚᱢ ᱠᱚ ᱦᱩᱭᱩᱜᱼᱟ? ᱤᱧ ᱢᱮᱱᱫᱟ, ᱟᱞᱟᱝ ᱚᱠᱚᱭ ᱵᱟᱯᱞᱟ ᱞᱟᱝᱟ? ᱮᱭᱟ, ᱟᱢ ᱜᱮ ᱞᱟᱹᱭ ᱢᱮ᱾ ᱟᱪᱪᱷᱟ, ᱟᱢ ᱨᱮᱱ ᱜᱤᱫᱽᱨᱟᱹ ᱠᱚ ᱦᱩᱭᱩᱜᱼᱟ, ᱩᱱᱤ ᱜᱤᱫᱽᱨᱟᱹ ᱫᱚ ᱠᱚᱲᱟ ᱜᱤᱫᱽᱨᱟᱹ ᱪᱤᱞᱤᱢ ᱧᱩᱛᱩᱢᱮᱭᱟ? ᱟᱢ ᱵᱟᱵᱟ ᱨᱮᱢ ᱜᱚᱲᱚᱢᱮᱭᱟ ᱥᱮ ᱵᱟᱢ ᱜᱚᱲᱚᱢᱮᱭᱟ? ᱦᱳᱭ, ᱦᱳᱭ᱾ ᱦᱳᱭ, ᱛᱚ ᱩᱱᱤ ᱜᱮᱪᱚ ᱟᱢ ᱵᱟᱵᱟ ᱢᱟᱢ ᱡᱚᱱᱚᱢ ᱠᱮᱫᱮ᱾ ᱛᱚᱵᱮ ᱠᱩᱲᱤ ᱜᱤᱫᱽᱨᱟᱹ ᱦᱩᱭ ᱞᱮᱱᱠᱷᱟᱱ ᱟᱢ ᱜᱚᱜᱚ ᱨᱮᱢ ᱜᱚᱲᱚᱢᱮᱭᱟ᱾ ᱦᱳᱭ, ᱦᱳᱭ᱾ ᱟᱢ ᱜᱚᱜᱚᱢ ᱡᱚᱱᱚᱢ ᱠᱮᱫᱮᱭᱟ᱾ ᱦᱮᱸ, ᱱᱤᱛᱤᱧ ᱵᱩᱡᱷᱟᱹᱣ ᱠᱮᱫᱟ, ᱱᱤᱛᱤᱧ ᱵᱩᱡᱷᱟᱹᱣ ᱠᱮᱫᱟ᱾ ᱵᱩᱡᱷᱟᱹᱣ ᱠᱮᱫᱟᱭ ᱦᱟᱸᱜ ᱱᱟᱦᱟᱜ᱾ ᱟᱪᱪᱷᱟ, ᱪᱚᱞᱚ, ᱨᱟᱹᱥᱠᱟᱹ ᱦᱚᱪᱚ ᱞᱟᱝ ᱢᱮ᱾ ᱤᱧ ᱨᱟᱹᱥᱠᱟᱹ ᱦᱚᱪᱚ ᱞᱟᱝᱟ? ᱦᱚᱸ᱾ ᱢᱟ, ᱢᱟ, ᱨᱟᱹᱥᱠᱟᱹ ᱦᱚᱪᱚ ᱞᱟᱝ ᱢᱮ, ᱢᱟ᱾ ᱟᱪᱪᱷᱟ, ᱞᱟᱹᱭ ᱢᱮ᱾ ᱦᱮᱸ᱾ ᱟᱢ ᱠᱩᱞᱤᱭᱤᱧ ᱢᱮ, ᱦᱮᱸ᱾ ᱟᱢ ᱚᱠᱟᱴᱟᱜ ᱛᱮᱢ ᱨᱟᱹᱥᱠᱟᱹᱜᱼᱟ? ᱦᱤᱱᱫᱤ ᱛᱮ? ᱦᱮᱸᱫᱮᱭᱟᱜ ᱛᱮ, ᱦᱳᱭ, ᱦᱮᱸᱫᱮᱭᱟᱜ ᱛᱮ᱾ ᱵᱷᱳᱡᱽᱯᱩᱨᱤ ᱛᱮ? ᱦᱮᱸ, ᱵᱷᱳᱡᱽᱯᱩᱨᱤ ᱛᱮ᱾ ᱥᱟᱱᱛᱟᱞᱤ ᱛᱮ? ᱥᱟᱱᱛᱟᱞᱤ ᱛᱮ᱾ ᱟᱨᱚ? ᱱᱤᱜᱽᱨᱳ ᱛᱮ? ᱱᱤᱜᱽᱨᱳ ᱛᱮ᱾ ᱪᱟᱯᱟᱱᱰᱮ ᱛᱮ᱾ ᱪᱟᱯᱟᱱᱰᱮ ᱛᱮ ᱫᱚ ᱵᱟᱝ, ᱪᱟᱯᱟᱜ ᱜᱚᱡ ᱞᱟᱝᱟ ᱠᱚ᱾ ᱪᱚᱞᱚ, ᱟᱢ ᱥᱮᱨᱮᱧ ᱢᱮ᱾ ᱤᱧ ᱦᱚᱸᱧ ᱯᱨᱮᱥ ᱴᱷᱤᱠᱚᱜᱼᱟ᱾ ᱟᱢ ᱡᱚᱠᱷᱚᱱᱮᱢ ᱥᱮᱨᱮᱧᱟ, ᱤᱧ ᱦᱚᱸᱧ ᱯᱨᱮᱥ ᱴᱷᱤᱠ ᱞᱮᱱ ᱜᱮ᱾ ᱛᱚᱵᱮ ᱦᱮᱸ ᱢᱟ, ᱯᱨᱮᱥ ᱴᱷᱤᱠᱚᱜ ᱢᱮ᱾ ᱦᱮᱸ᱾ ᱪᱚᱞᱚ᱾ ᱦᱚᱨᱮ 18 ᱥᱟᱞ ᱦᱩᱭ ᱜᱮᱞᱮᱠ ᱨᱮ᱾ ᱦᱚᱨᱮ 18 ᱥᱟᱞ ᱦᱩᱭ ᱜᱮᱞᱮᱠ ᱨᱮ᱾ ᱦᱚᱨᱮ 18 ᱥᱟᱞ ᱦᱩᱭ ᱜᱮᱞᱮᱠ ᱨᱮ᱾